ᱦᱩᱲᱩ ᱤᱨᱚᱜ ᱞᱮ ᱦᱮᱡ ᱟᱠᱟᱱᱟ᱾ ᱟᱫᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱟᱨ ᱧᱮᱞ ᱫᱟᱲᱮᱭᱟᱜ ᱠᱟᱱᱟ ᱯᱮ, ᱱᱤᱛᱚᱜ ᱥᱤᱛᱩᱝ ᱠᱟᱱᱟ ᱥᱮ ᱯᱷᱤᱨ ᱵᱷᱤ ᱨᱟᱵᱟᱝ ᱠᱟᱱ ᱜᱮᱭᱟ᱾ ᱤᱧ ᱢᱟ ᱱᱚᱜᱼᱚᱭ ᱩᱭᱩ ᱠᱟᱹᱱᱟᱹᱧ, ᱨᱟᱵᱟᱝ ᱤᱧ ᱠᱟᱱ ᱜᱮᱭᱟ᱾ ᱤᱧ ᱫᱚ ᱟᱹᱰᱤ ᱡᱚᱲᱚ ᱜᱤᱧ, ᱢᱟᱲᱟᱝ ᱟᱜ ᱵᱷᱤᱰᱤᱭᱳ ᱠᱚᱨᱮ ᱦᱚᱸᱧ ᱞᱟᱹᱭ ᱟᱠᱟᱫ ᱜᱮᱭᱟ ᱡᱮ ᱤᱧ ᱫᱚ ᱨᱟᱵᱟᱝ ᱫᱤᱱ ᱫᱚ ᱵᱟᱹᱧ ᱥᱟᱦᱟᱣ ᱫᱟᱲᱮᱭᱟᱜᱼᱟ᱾ ᱥᱤᱛᱩᱝ ᱫᱤᱱ ᱫᱚᱧ ᱥᱟᱦᱟᱣ ᱫᱟᱲᱮᱭᱟᱜᱼᱟ, ᱠᱤᱱᱛᱩ ᱨᱟᱵᱟᱝ ᱫᱚ ᱵᱟᱹᱧ ᱥᱟᱦᱟᱣ ᱫᱟᱲᱮᱭᱟᱜᱼᱟ᱾ ᱠᱟᱹᱢᱤᱧ ᱪᱟᱞᱟᱣ ᱞᱮᱱ ᱛᱟᱦᱮᱸᱫ, ᱡᱮᱛᱮ ᱜᱮᱞᱮ ᱪᱟᱞᱟᱣ ᱞᱮᱱ ᱛᱟᱦᱮᱸᱫ, ᱟᱭᱳ ᱠᱚ, ᱵᱟᱵᱟ ᱠᱚ, ᱟᱨ ᱦᱟᱱᱛᱮ ᱨᱮ ᱦᱟᱛᱚᱢ ᱠᱩᱢᱟᱹᱝ ᱠᱚ, ᱩᱱᱠᱩ ᱦᱟᱛᱚᱢ ᱛᱟᱠᱚᱣᱟᱜ ᱜᱮᱞᱮ ᱤᱨᱮᱫ ᱛᱟᱦᱮᱸᱫ ᱞᱮ᱾ ᱟᱨ ᱚᱸᱰᱮ ᱠᱷᱚᱱ ᱦᱮᱡ ᱠᱟᱛᱮᱫ ᱱᱤᱛᱚᱜ ᱡᱟᱥᱴ ᱱᱚᱜᱼᱚᱭ ᱱᱟᱦᱟᱜ ᱫᱟᱠᱟ ᱪᱚᱸᱫᱟ ᱦᱩᱭ ᱟᱠᱟᱱᱟ᱾ ᱟᱨ ᱫᱟᱠᱟ ᱠᱚ ᱡᱚᱢ ᱵᱟᱲᱟ ᱠᱟᱛᱮᱫ ᱟᱫᱚ ᱱᱟᱦᱟᱜ ᱫᱚᱦᱲᱟ ᱟᱨᱦᱚᱸ ᱠᱟᱹᱢᱤ ᱨᱩᱣᱟᱹᱲ ᱦᱩᱭᱩᱜᱼᱟ᱾ ᱪᱮᱫ ᱞᱮᱠᱟ ᱧᱮᱧᱮᱞ ᱠᱟᱱᱟ, ᱢᱮᱫᱦᱟ ᱠᱚᱧ ᱴᱚᱠᱟᱜ ᱪᱟᱵᱟᱭᱮᱱᱟ᱾ ᱛᱩᱱᱩᱢ ᱞᱟᱜ ᱜᱮ ᱛᱟᱦᱮᱸᱫ ᱤᱧ᱾ ᱟᱭᱳ ᱫᱚ ᱛᱩᱯᱩ ᱦᱮᱡ ᱮᱱᱟ, ᱤᱧ ᱦᱟᱸᱜ ᱤᱧ ᱛᱩᱯᱩ ᱦᱤᱡᱩᱜᱼᱟ᱾ ᱟᱫᱚ ᱦᱩᱭ ᱞᱮᱱ ᱠᱷᱟᱱ ᱦᱟᱸᱜ ᱫᱟᱠᱟ ᱠᱚ ᱩᱛᱩᱧ ᱪᱚᱸᱫᱟ ᱦᱚᱴᱚ ᱠᱟᱜ ᱛᱮ ᱛᱩᱯᱩᱱᱤᱧ ᱪᱟᱞᱟᱜ ᱛᱮ, ᱟᱫᱚ ᱛᱩᱯᱩ ᱦᱮᱡ ᱠᱟᱛᱮᱫ ᱦᱟᱸᱜ ᱟᱫᱚ ᱫᱟᱠᱟ ᱡᱚᱢ ᱵᱟᱲᱟ ᱦᱩᱭᱩᱜᱼᱟ᱾ ᱱᱚᱜᱼᱚᱭ ᱵᱚᱭᱦᱟ, ᱛᱮᱦᱮᱧᱟᱜ ᱩᱛᱩ ᱛᱟᱞᱮ ᱫᱚ ᱟᱲᱟᱜ ᱠᱚᱦᱨᱟ᱾ ᱪᱮᱫ ᱪᱮᱫ ᱟᱲᱟᱜ ᱤᱧ ᱞᱟᱹᱭ ᱟᱯᱮ ᱠᱟᱱᱟ, ᱦᱳᱭ᱾ ᱢᱤᱫᱴᱟᱝ ᱫᱚ ᱦᱩᱭᱩᱜ ᱠᱟᱱᱟ, ᱪᱮᱫ ᱭᱳ ᱠᱚ ᱢᱮᱛᱟᱜᱼᱟ, ᱥᱚᱸᱰᱚ ᱰᱷᱟᱠᱟ ᱟᱲᱟᱜ, ᱢᱟᱱᱮ ᱫᱷᱟᱫᱨᱟ ᱦᱟᱴᱟᱜ, ᱵᱟᱦᱟ ᱠᱚᱵᱤ ᱨᱮᱱᱟᱜ᱾ ᱟᱨ ᱵᱟᱦᱟ ᱠᱚᱵᱤ, ᱟᱨ ᱯᱩᱨᱟᱹᱭ ᱟᱲᱟᱜ ᱵᱟᱨᱭᱟ ᱯᱮᱭᱟ, ᱟᱨ ᱚᱱᱮ ᱵᱤᱞᱟᱹᱛᱤ ᱢᱤᱫᱴᱟᱝ᱾ ᱛᱮᱦᱮᱧ ᱫᱚ ᱱᱟᱦᱟᱜ ᱱᱚᱜᱼᱚ ᱱᱟ ᱩᱛᱩ ᱦᱩᱭᱩᱜᱼᱟ᱾ ᱦᱮᱣᱞᱟ, ᱦᱩᱭᱱᱟ? ᱦᱮᱸ, ᱦᱩᱭᱱᱟ, ᱦᱮᱸ? ᱱᱚᱜᱼᱚᱭ ᱛᱟᱞᱮ ᱫᱟᱠᱟ, ᱦᱚᱲ ᱫᱚᱞᱮ ᱯᱮ ᱦᱚᱲ ᱜᱮᱭᱟ, ᱠᱤᱱᱛᱩ ᱜᱟᱛᱮ ᱠᱚ, ᱱᱚᱰᱮ ᱫᱚ ᱱᱚᱜᱼᱚᱭ ᱧᱮᱞ ᱫᱟᱲᱮᱭᱟᱜ ᱠᱟᱱᱟ ᱵᱚᱱ ᱪᱮᱫ ᱢᱟᱥᱮ, ᱟᱹᱲᱩ ᱪᱚᱴᱱᱤ ᱦᱩᱭᱩᱜ ᱠᱟᱱᱟ᱾ ᱨᱟᱹᱥᱩᱱ ᱟᱨ ᱢᱟᱹᱨᱤᱪ ᱟᱨ ᱵᱩᱞᱩᱝ, ᱚᱱᱟ ᱥᱟᱞᱟᱜ ᱱᱤᱛᱚᱜ ᱫᱚ ᱨᱤᱫ ᱫᱟᱹᱠᱤᱱ᱾ ᱟᱫᱚ ᱢᱤᱫᱴᱟᱝ ᱩᱛᱩ ᱛᱮᱦᱚᱸ ᱠᱷᱟᱹᱞᱤ ᱠᱟᱹᱢᱤ ᱞᱟᱸᱜᱟ, ᱡᱚᱢ ᱦᱚᱸ ᱵᱟᱝ ᱥᱟᱱᱟ ᱠᱟᱱᱟ᱾ ᱱᱤᱭᱟᱹ ᱠᱚᱞᱟᱝ ᱪᱩᱴᱱᱤ ᱵᱟᱲᱟ ᱧᱚᱜ ᱟᱱ ᱠᱷᱟᱱ ᱯᱟᱞᱮ ᱥᱟᱹᱨᱤ ᱥᱮ ᱭᱳ? ᱳ ᱵᱤᱴᱤ, ᱠᱟᱹᱢᱤ ᱛᱮᱢᱟ ᱠᱷᱟᱹᱞᱤᱢ ᱤᱭᱟᱹ ᱜᱮᱢ ᱵᱩᱡᱷᱟᱹᱣᱟ, ᱵᱟ ᱥᱤᱵᱤᱞ ᱦᱚᱸ ᱵᱟᱭ ᱵᱩᱡᱷᱟᱹᱣ ᱢᱮᱭᱟ᱾ ᱵᱟᱵᱟ ᱢᱟ ᱠᱷᱟᱹᱞᱤ ᱞᱚᱜᱚᱱ ᱞᱟᱝᱟᱭ ᱛᱚᱨ ᱛᱚᱨ, ᱮᱭᱟ ᱡᱚᱢᱟᱜ ᱦᱚᱸ ᱠᱟᱹᱴᱤᱡ ᱵᱟᱢ ᱵᱮᱱᱟᱣ ᱧᱚᱜ ᱟᱱ ᱠᱷᱟᱱ ᱫᱚ᱾ ᱚᱠᱚᱭ ᱦᱩᱱᱟᱹᱝ ᱦᱳᱴᱮᱞ ᱞᱮᱠᱟᱭ ᱤᱥᱤᱱ ᱟᱨᱚ ᱟᱵᱚᱱ ᱠᱷᱟᱱ᱾ ᱟᱨ ᱢᱤᱫᱴᱟᱝ ᱟᱭᱳ ᱵᱚᱱ ᱟᱹᱜᱩᱭᱟ ᱵᱟᱝᱠᱷᱟᱱ᱾ ᱚᱠᱚᱭ ᱱᱟ ᱦᱟᱲᱟᱢ ᱫᱚᱭ ᱠᱩᱥᱤᱭᱟᱭᱟ? ᱚᱱᱠᱟᱱ ᱜᱮ ᱵᱩᱰᱷᱤ ᱠᱚ ᱞᱟᱝ ᱟᱹᱜᱩᱣᱟᱭᱟ᱾ ᱵᱩᱞ ᱦᱚᱲ ᱫᱚ ᱞᱟᱜᱮ ᱜᱮᱠᱚ ᱡᱷᱟᱢᱯᱟ ᱠᱚᱣᱟ, ᱥᱮ ᱵᱟᱝᱟ? ᱟᱹᱜᱩ ᱦᱩᱭᱩᱜᱼᱟ ᱵᱟᱝᱠᱷᱟᱱ ᱫᱚ᱾ ᱟᱡ ᱫᱟᱠᱟ ᱩᱛᱩ ᱪᱚᱸᱫᱟ ᱟᱵᱚᱱᱟ, ᱟᱵᱚ ᱫᱚᱵᱚᱱ ᱠᱟᱹᱢᱤᱭᱟ ᱵᱟᱨᱦᱮ ᱨᱮ᱾ ᱦᱳᱭ, ᱟᱫᱚ ᱱᱚᱣᱟ ᱫᱚ ᱟᱸᱥ ᱜᱮᱭᱟ᱾ ᱱᱚᱣᱟ ᱫᱷᱤᱨᱤ ᱫᱚ ᱚᱠᱟ ᱠᱷᱚᱱᱟᱜ ᱵᱟᱵᱟ ᱫᱚᱭ ᱢᱚᱜᱟᱣ ᱠᱟᱜᱼᱟ? ᱱᱚᱣᱟ ᱫᱚ ᱦᱩᱫᱽᱲᱟᱹ ᱠᱷᱚᱱᱮ ᱟᱹᱜᱩ ᱠᱟᱹᱫᱤᱧᱟ᱾ ᱚᱱᱟ ᱨᱤᱨᱤᱫᱟᱜ, ᱦᱮᱸ? ᱦᱳᱭ᱾ ᱟᱨ ᱦᱟᱸᱜ ᱱᱟᱣᱟ ᱫᱚ? ᱱᱚᱣᱟ ᱫᱚ ᱦᱟᱱᱮ ᱯᱟᱛᱷᱨᱟ ᱥᱮᱱ ᱠᱷᱚᱱᱮ ᱞᱟᱫᱮ ᱟᱹᱜᱩ ᱠᱟᱹᱫᱤᱧᱟ, ᱚᱲᱟᱜ ᱵᱚᱱ ᱵᱮᱱᱟᱣ ᱥᱚᱢᱚᱭ᱾ ᱠᱤᱱᱛᱩ ᱱᱚᱣᱟ ᱱᱚᱰᱮ ᱜᱮ ᱟᱹᱰᱤ ᱪᱚᱨᱚᱠ ᱫᱷᱤᱨᱤ ᱦᱚᱸ ᱵᱟᱝ ᱚᱰᱚᱠᱚᱜ ᱠᱟᱱᱟ ᱵᱟᱥᱮ? ᱢᱟᱱᱮ ᱨᱤᱫ ᱡᱚᱠᱷᱟᱜ ᱵᱟᱹᱞᱤ ᱦᱚᱸ ᱵᱟᱭ ᱚᱰᱚᱠᱚᱜ ᱠᱟᱱᱟ᱾ ᱱᱚᱣᱟ ᱫᱚ ᱡᱤᱣᱤ ᱫᱟᱜ ᱠᱟᱱ᱾ ᱟᱨ ᱦᱟᱱᱮ ᱦᱟᱱᱟ ᱫᱷᱤᱨᱤ ᱡᱮ ᱚᱱᱮ ᱠᱤᱨᱤᱧ ᱫᱷᱤᱨᱤ, ᱚᱱᱟ ᱨᱮᱫᱚ ᱨᱟᱜᱟᱛ ᱨᱟᱜᱟᱛ ᱚᱰᱚᱠᱚᱜᱼᱟ ᱵᱟᱹᱞᱤ ᱠᱚ, ᱟᱹᱰᱤ ᱛᱷᱚᱨᱤᱧ ᱡᱚᱢ ᱧᱟᱢ ᱟᱠᱟᱫᱼᱟ ᱚᱱᱠᱟᱱᱟᱜ ᱨᱮᱫᱚ᱾ ᱤᱭᱟᱹ ᱜᱮ ᱧᱮᱞᱚᱜ ᱠᱟᱱᱟ᱾ ᱱᱚᱜᱼᱚᱭ ᱛᱟᱨᱟ ᱜᱷᱟᱴ ᱦᱮᱡ ᱥᱮᱴᱮᱨ ᱠᱮᱜᱼᱟᱹᱧ᱾ ᱨᱮᱠᱚ ᱯᱟᱦᱟᱸᱪᱚ ᱟᱠᱟᱜᱼᱟ᱾ ᱟᱨ ᱛᱤᱱᱟᱹᱜ ᱪᱚᱨᱚᱠ ᱧᱮᱞᱚᱜ ᱠᱟᱱᱟ, ᱧᱮᱞ ᱯᱮ ᱞᱳᱠᱮᱥᱚᱱ᱾ ᱳᱦᱳ, ᱟᱹᱰᱤ ᱪᱚᱨᱚᱠ ᱧᱮᱞᱚᱜ ᱠᱟᱱᱟ, ᱟᱹᱰᱤ ᱪᱚᱨᱚᱠ ᱧᱮᱞᱚᱜ ᱠᱟᱱᱟ, ᱰᱷᱮᱨ ᱜᱮ ᱪᱚᱨᱚᱠ ᱜᱮ ᱧᱮᱞᱚᱜ ᱠᱟᱱᱟ᱾ ᱦᱳ ᱢᱟ, ᱤᱱᱠᱟᱹ ᱜᱮ ᱱᱤᱛᱚᱜ ᱫᱚ ᱛᱩᱯᱩ ᱵᱟᱲᱟ ᱞᱮᱱ ᱜᱮᱵᱚᱱ᱾ ᱟᱨ ᱛᱤᱱᱟᱹᱜ ᱠᱚᱢᱮᱢ ᱟᱹᱜᱩ ᱟᱠᱟᱱ, ᱟᱨ ᱠᱟᱹᱴᱤᱡ ᱵᱟᱢ ᱟᱹᱜᱩ ᱟᱱᱟ? ᱞᱟᱯᱮᱫ ᱠᱮᱫ ᱫᱩᱧ᱾ ᱱᱚᱣᱟ ᱫᱚ ᱦᱚᱯᱚᱱ ᱟᱭᱳᱟᱜ ᱠᱚᱥᱚᱲᱟ ᱟᱲᱟᱜ᱾ ᱜᱟᱛᱮ ᱠᱚ, ᱱᱤᱛᱚᱜ ᱫᱚ ᱤᱧ ᱫᱚ ᱛᱩᱯᱩ ᱯᱷᱩᱨᱪᱟᱹ ᱦᱮᱡ ᱮᱱᱟᱹᱧ ᱟᱨ ᱥᱩᱱᱩᱢ ᱠᱚᱦᱚᱸ ᱚᱡᱚᱜ ᱦᱩᱭ ᱠᱮᱜᱼᱟᱹᱧ ᱟᱨ ᱵᱚᱰᱤ ᱞᱳᱥᱚᱱ ᱠᱚᱧ ᱞᱟᱜᱟᱣ ᱵᱟᱲᱟᱣᱱᱟ᱾ ᱱᱤᱛᱚᱜ ᱪᱟᱲᱪᱟᱲᱟ ᱯᱟᱲᱯᱟᱲᱟᱣ ᱜᱮ ᱵᱩᱡᱷᱟᱹᱜ ᱠᱟᱱᱟ ᱦᱚᱲᱢᱚ ᱠᱚ, ᱱᱚᱣᱟ ᱥᱠᱤᱱ ᱠᱚ᱾ ᱟᱨ ᱱᱤᱛᱚᱜ ᱫᱚ ᱛᱟᱭᱚᱢ ᱛᱤᱧ ᱱᱟᱹᱠᱤᱡᱚᱜᱼᱟ ᱱᱟᱦᱟᱜ, ᱫᱟᱠᱟ ᱰᱩᱠᱲᱟ ᱨᱮᱸᱜᱮᱡ ᱟᱠᱟᱫᱤᱧᱟ᱾ ᱴᱟᱭᱤᱢ ᱦᱩᱭᱱᱟ 11:30 ᱥᱮ 12ᱴᱟ ᱯᱟᱠᱷᱟ ᱯᱟᱠᱷᱤᱜ ᱠᱟᱱᱟ᱾ ᱟᱨ ᱱᱤᱛᱚᱜ ᱫᱟᱠᱟ ᱡᱚᱢ ᱵᱟᱲᱟ ᱠᱟᱛᱮ ᱡᱟᱦᱟᱸ ᱜᱮ ᱚᱫᱷᱚ ᱜᱷᱚᱱᱴᱟ, ᱜᱷᱚᱱᱴᱮ ᱱᱟᱦᱟᱜ ᱨᱮᱥᱴ ᱦᱩᱭᱩᱜᱼᱟ᱾ ᱟᱨ ᱚᱱᱟ ᱨᱮᱥᱴ ᱵᱷᱤᱛᱨᱤ ᱨᱮᱦᱚᱸ ᱱᱟᱦᱟᱜ ᱤᱧ ᱢᱟ ᱱᱳᱴᱤᱯᱷᱤᱠᱮᱥᱚᱱ ᱠᱚ ᱠᱟᱹᱴᱤᱡ ᱤᱧ ᱪᱮᱠ ᱵᱟᱲᱟ ᱧᱚᱜᱟ, ᱚᱠᱚᱭ ᱠᱚᱣᱟᱜ ᱵᱷᱤᱰᱤᱭᱳ ᱦᱚᱸ ᱵᱟᱹᱧ ᱧᱮᱞ ᱵᱟᱲᱟ ᱟᱠᱟᱫ, ᱵᱟᱠᱷᱟᱱ ᱟᱹᱲᱤᱥᱚᱜᱼᱟ ᱠᱚ ᱱᱟᱦᱟᱜ᱾ ᱟᱠᱚ ᱟᱹᱲᱤᱥ ᱫᱚ ᱪᱷᱟᱰᱚ, ᱤᱧ ᱜᱮᱛᱚᱧ ᱟᱹᱲᱤᱥᱚᱜᱼᱟ ᱱᱟᱦᱟᱜ, ᱤᱧ ᱥᱟᱵᱥᱠᱨᱟᱭᱤᱵ ᱟᱠᱟᱫ ᱛᱟᱠᱚᱣᱟᱹᱧ ᱪᱮᱱᱮᱞ, ᱟᱨ ᱚᱱᱟ ᱵᱷᱤᱰᱤᱭᱳ ᱠᱚ ᱡᱩᱫᱤ ᱵᱟᱹᱧ ᱧᱮᱞ ᱫᱟᱲᱮᱭᱟᱜᱼᱟ, ᱢᱮᱱᱠᱷᱟᱱ ᱤᱧ ᱜᱮᱛᱚ ᱱᱤᱡᱮ ᱟᱹᱲᱤᱥ ᱵᱩᱡᱷᱟᱹᱣᱤᱧ ᱱᱟᱦᱟᱜ᱾ ᱚᱱᱟ ᱠᱷᱟᱹᱛᱤᱨ ᱫᱟᱠᱟ ᱠᱚ ᱡᱚᱢ ᱵᱟᱲᱟ ᱦᱩᱭ ᱠᱟᱛᱮᱫ ᱟᱫᱚ ᱵᱷᱤᱰᱤᱭᱳ ᱠᱚᱧ ᱧᱮᱞ ᱵᱟᱲᱟ ᱧᱚᱜᱟ ᱟᱨ ᱠᱚᱢᱮᱱᱴ ᱠᱚᱨᱮ, ᱠᱚᱢᱮᱱᱴ ᱠᱚᱧ ᱨᱤᱯᱞᱟᱭ ᱤᱧ ᱮᱢ ᱧᱚᱜᱟ᱾ ᱟᱨ ᱦᱚᱸ ᱢᱟ ᱛᱚᱵᱮ ᱪᱚᱞᱚ, ᱫᱟᱠᱟ ᱡᱚᱢ ᱦᱩᱭᱩᱜᱼᱟ, ᱤᱱᱟᱹ ᱯᱚᱨᱮ ᱵᱚᱱ ᱧᱟᱯᱟᱢᱟ ᱱᱟᱦᱟᱜ, ᱦᱳᱭ ᱪᱮ? ᱦᱮᱸ, ᱟᱨ ᱫᱚᱦᱲᱟ ᱛᱤᱧ ᱥᱟᱹᱜᱩᱱ ᱫᱟᱨᱟᱢᱮᱫ ᱯᱮᱭᱟ, ᱦᱳᱭ ᱪᱮ? ᱱᱤᱛᱚᱜ ᱫᱚᱦᱲᱟ ᱞᱮ ᱦᱩᱲᱩ ᱤᱨᱚᱜ ᱞᱮ ᱦᱮᱡ ᱟᱠᱟᱱᱟ᱾ ᱟᱫᱚ ᱤᱧ ᱫᱚ ᱱᱚᱜ ᱱᱚᱰᱮ ᱱᱚᱣᱟ ᱦᱤᱰᱚ ᱨᱮ ᱫᱩᱲᱩᱵ ᱟᱠᱟᱱᱟᱹᱧ ᱟᱨ ᱦᱟᱛᱚᱢ ᱫᱚ ᱤᱨᱚᱜ ᱠᱟᱱ ᱜᱮᱭᱟᱭ ᱟᱨ ᱵᱟᱨ ᱯᱮ ᱦᱚᱲ ᱱᱟᱦᱟᱜ ᱠᱚ ᱦᱤᱡᱩᱜ ᱠᱟᱱᱟ ᱢᱩᱞᱤᱭᱟᱹ, ᱩᱱᱠᱩᱧ ᱛᱟᱺᱜᱤ ᱠᱟᱜ ᱠᱚᱣᱟ᱾ ᱟᱫᱚ ᱜᱷᱚᱱᱴᱟ ᱛᱮ ᱤᱨᱚᱜ ᱥᱮ, ᱟᱨ ᱢᱤᱫᱴᱟᱝ ᱴᱟᱭᱤᱢ ᱨᱮᱞᱮ ᱤᱨᱚᱜ ᱞᱮᱠᱷᱟᱱ, ᱦᱳᱭ, ᱢᱤᱫᱴᱟᱝ ᱴᱟᱭᱤᱢ ᱨᱮ ᱠᱟᱹᱢᱤ ᱞᱮ ᱟᱨᱟᱢᱵᱚ ᱞᱮᱠᱷᱟᱱ ᱢᱤᱫᱴᱟᱝ ᱴᱟᱭᱤᱢ ᱨᱮᱜᱮ ᱞᱮ ᱪᱷᱩᱴᱤᱜᱼᱟ, ᱡᱮᱛᱮ ᱦᱚᱲ ᱥᱚᱢᱟᱱ ᱴᱟᱭᱤᱢ ᱨᱮ᱾ ᱢᱤᱫᱴᱟᱝ ᱢᱩᱞᱤᱭᱟᱹ ᱦᱤᱡᱩᱜ ᱠᱟᱱᱟ, ᱤᱱᱤᱜᱮ ᱯᱟᱞᱮᱱ ᱛᱮᱦᱮᱧ ᱢᱟ ᱪᱟᱣᱞᱮ ᱠᱚ ᱮᱢᱚᱜ ᱠᱟᱱᱟ ᱥᱮ, ᱡᱮᱛᱮ ᱠᱚ ᱪᱟᱞᱟᱣ ᱪᱟᱵᱟᱭᱮᱱᱟ ᱪᱟᱣᱞᱮ ᱟᱹᱜᱩ᱾ ᱟᱫᱚ ᱟᱞᱮ ᱯᱮ ᱦᱚᱲ ᱜᱮ ᱱᱟᱦᱟᱜ ᱱᱤᱛᱚᱜ ᱫᱚ ᱴᱟᱭᱟᱜ ᱴᱩᱭ ᱞᱮ ᱤᱨᱚᱜᱼᱟ, ᱴᱩᱣᱟᱹᱨ ᱵᱩᱥᱟᱹᱜ ᱞᱮᱠᱟ ᱪᱤᱭᱟᱹᱵ ᱪᱤᱭᱟᱹᱵ ᱱᱟᱦᱟᱜ ᱞᱮ ᱤᱨᱚᱜᱼᱟ᱾ ᱛᱟᱵᱚᱱ ᱞᱟᱹᱭ ᱧᱚᱜ ᱢᱮ, ᱪᱮᱫ ᱠᱚ ᱟᱢ ᱞᱮᱴ ᱮᱱᱟ, ᱪᱮᱫ ᱠᱚᱢ ᱠᱟᱹᱢᱤ ᱵᱟᱲᱟᱭᱟ? ᱞᱮᱴ ᱮᱱᱟᱹᱧ, ᱢᱮᱨᱚᱢ ᱫᱟᱜ ᱤᱧ ᱤᱫᱤ ᱦᱚᱴᱚ ᱟᱫ ᱠᱚᱣᱟ, ᱦᱮᱸ᱾ ᱦᱮᱸ, ᱦᱮᱸ᱾ ᱢᱮᱨᱚᱢ ᱫᱟᱜ ᱤᱧ ᱤᱫᱤ ᱦᱚᱴᱚ ᱟᱫ ᱠᱚᱣᱟ, ᱮᱸᱰᱮ ᱠᱷᱚᱱᱟᱜ ᱛᱮ ᱟᱞᱮ ᱢᱤᱫᱴᱷᱮᱱ ᱦᱟᱸᱜ ᱚᱱᱟ ᱟᱵᱚ, ᱦᱮᱸ, ᱦᱳᱭ᱾ ᱪᱷᱩᱴᱤ ᱦᱩᱭᱩᱜᱼᱟ, ᱚᱸᱰᱮ ᱪᱟᱣᱞᱮ ᱠᱚ ᱥᱟᱦᱟᱱ ᱠᱚᱧ ᱤᱫᱤ ᱦᱚᱴᱚ ᱠᱟᱜ ᱠᱟᱱᱟ᱾ ᱟᱪᱪᱷᱟ, ᱟᱪᱪᱷᱟ᱾ ᱚᱱᱛᱮ ᱛᱟᱨᱟ ᱱᱚᱛᱮᱧ ᱦᱮᱡ ᱮᱱᱟ, ᱞᱮᱴ ᱮᱱᱟᱹᱧ ᱢᱮᱨᱚᱢ ᱫᱟᱜ ᱤᱫᱤ ᱨᱮ᱾ ᱟᱨ ᱚᱸᱰᱮ ᱥᱟᱦᱟᱱ ᱠᱚ ᱚᱱᱟ ᱠᱚᱧ, ᱚᱱᱟ ᱫᱚ ᱢᱤᱫ ᱰᱚᱸᱰᱮᱠ ᱜᱮ ᱟᱠᱟ ᱦᱚᱴᱚ ᱠᱟᱹᱫᱟᱹᱧ ᱟᱨ ᱥᱤᱫᱷᱟᱹᱧ ᱦᱮᱡ ᱮᱱᱟ᱾ ᱟᱨ ᱦᱮᱡ ᱮᱱᱟᱹᱧ, ᱟᱯᱮ ᱚᱲᱟᱜ ᱨᱤᱧ ᱦᱚᱦᱚ ᱠᱮᱜᱼᱟ, "ᱵᱤᱴᱤ, ᱵᱤᱴᱤ, ᱵᱤᱴᱤ᱾" ᱢᱟᱨᱟᱝ ᱟᱭᱳ ᱢᱮᱱ ᱠᱮᱜᱼᱟ, ᱩᱱᱠᱤᱱ ᱵᱟᱹᱠᱤᱱ ᱪᱟᱞᱟᱣ ᱮᱱᱟ? ᱞᱮᱱᱟᱭ, ᱦᱚᱠᱟᱭᱮᱱ ᱪᱚ᱾ ᱥᱟᱹᱨᱤᱱᱟᱜ ᱜᱮ᱾ ᱦᱳᱭ, ᱟᱫᱚ ᱤᱧ ᱢᱟ ᱦᱟᱹᱱᱤ ᱦᱟᱛᱚᱢᱮ ᱢᱤᱛᱟᱹᱧ ᱠᱟᱱ, "ᱫᱮᱞᱟ ᱞᱟᱝ ᱪᱟᱞᱟᱜᱼᱟ᱾" ᱦᱳᱭ, ᱟᱫᱚᱧ ᱢᱮᱱᱟ, ᱪᱟᱞᱟᱣᱮᱱᱟ ᱪᱮᱫ ᱪᱚ᱾ ᱦᱚᱸ ᱢᱟ᱾ ᱦᱳᱭ, ᱪᱚᱞᱚ, ᱱᱤᱛᱚᱜ ᱫᱚᱵᱚᱱ ᱟᱨᱟᱢᱵᱚ ᱞᱮᱜᱮ, ᱫᱟᱜ ᱠᱟᱹᱴᱤᱡ ᱧᱩ ᱧᱚᱜ ᱞᱮᱜᱮ᱾ ᱢᱟ, ᱢᱟ᱾